ᱦᱚᱦᱚᱛᱮ ᱱᱚᱰᱮ ᱦᱮᱡ ᱥᱮᱴᱮᱨ ᱟᱠᱟᱱ ᱱᱚᱣᱟ ᱫᱚᱨᱵᱟᱨ ᱨᱮᱱ ᱥᱟᱱᱟᱢ ᱛᱷᱚᱠ ᱨᱮᱱ ᱯᱟᱨᱜᱟᱱᱟ ᱵᱟᱵᱟ ᱠᱚ, ᱪᱟᱦᱮ ᱡᱮᱞᱟ ᱯᱟᱨᱜᱟᱱᱟ ᱥᱟᱶᱛᱮ ᱛᱚᱞᱟᱴ ᱯᱟᱨᱜᱟᱱᱟ ᱵᱟᱵᱟ ᱠᱚ, ᱢᱩᱞᱩᱠ ᱯᱟᱨᱜᱟᱱᱟ ᱵᱟᱵᱟ ᱠᱚ, ᱱᱚᱣᱟ ᱫᱚᱨᱵᱟᱨ ᱨᱮᱱ ᱥᱟᱱᱟᱢ ᱢᱟᱹᱡᱷᱤ ᱵᱟᱵᱟ, ᱢᱟᱹᱡᱷᱤ ᱟᱭᱳ ᱠᱚ, ᱥᱟᱶᱛᱮ ᱥᱟᱱᱟᱢ ᱢᱟᱹᱡᱷᱤ ᱦᱚᱯᱚᱱ, ᱢᱟᱹᱡᱷᱤ ᱮᱨᱟ, ᱢᱟᱹᱡᱷᱤ ᱦᱚᱯᱚᱱ ᱮᱨᱟ ᱠᱚ, ᱥᱟᱱᱟᱢ ᱠᱚᱜᱮ ᱵᱟᱸᱠᱩᱲᱟ ᱡᱮᱞᱟ ᱢᱚᱦᱚᱞ ᱯᱟᱦᱴᱟ ᱠᱷᱚᱱ ᱥᱟᱨᱦᱟᱣ ᱤᱧ ᱪᱟᱞ ᱟᱯᱮ ᱠᱟᱱᱟ, ᱡᱚᱦᱟᱨ ᱤᱧ ᱪᱟᱞ ᱟᱯᱮ ᱠᱟᱱᱟ᱾ ᱛᱚ, ᱯᱳᱭᱞᱳ ᱛᱮᱜᱮᱧ ᱢᱮᱱᱟ, ᱡᱟᱣ ᱥᱮᱨᱢᱟ ᱞᱮᱠᱟᱜᱮ ᱢᱤᱫ ᱴᱟᱱᱟ ᱛᱩᱨᱩᱭ ᱥᱮᱨᱢᱟ ᱦᱩᱫᱩᱲ ᱫᱩᱨᱜᱟᱹ ᱯᱟᱹᱭᱦᱟᱹ ᱵᱟᱛᱷᱟᱱ, ᱦᱩᱫᱩᱲ ᱫᱩᱨᱜᱟᱹ ᱩᱱᱩᱭᱦᱟᱹᱨ ᱠᱟᱹᱢᱤ ᱦᱚᱨᱟᱭ ᱠᱟᱹᱢᱤ ᱤᱫᱤᱭᱮᱫᱟ᱾ ᱱᱚᱣᱟ ᱫᱚ ᱢᱟᱢᱩᱞᱤ ᱠᱳᱱᱳ ᱵᱮᱯᱟᱨ ᱫᱚ ᱵᱟᱝ ᱠᱟᱱᱟ, ᱱᱚᱣᱟ ᱫᱚ ᱢᱟᱢᱩᱞᱤ ᱠᱟᱹᱢᱤ ᱦᱚᱨᱟ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱡᱟᱹᱛᱤ ᱥᱮᱱᱴᱤᱢᱮᱱᱴ ᱨᱮᱱᱟᱜ ᱵᱮᱯᱟᱨ᱾ ᱱᱚᱣᱟ ᱫᱚ ᱟᱯᱱᱟᱨᱟᱜ ᱱᱤᱡᱚᱥᱥᱚᱛᱟ ᱵᱟᱹᱡᱟᱹᱭ ᱨᱮᱱᱟᱜ ᱢᱤᱫᱴᱟᱝ ᱱᱤᱥᱟᱹᱱ ᱠᱟᱱᱟ᱾ ᱱᱚᱣᱟ ᱫᱚ ᱟᱯᱱᱟᱨ ᱡᱟᱹᱛ ᱫᱷᱚᱨᱚᱢ ᱥᱟᱶᱛᱟ ᱞᱟᱠᱪᱟᱨ ᱵᱟᱧᱪᱟᱣ ᱨᱮᱱᱟᱜ ᱢᱤᱫᱴᱟᱝ ᱦᱚᱨᱟ ᱠᱟᱱᱟ᱾ ᱱᱚᱝᱠᱟᱱ ᱢᱤᱫ ᱵᱮᱲᱟ ᱨᱮ, ᱡᱟᱦᱟᱸ ᱵᱮᱲᱟ ᱨᱮ ᱟᱵᱚᱣᱟᱜ ᱞᱟᱠᱪᱟᱨ ᱟᱫᱚᱜ ᱠᱟᱱᱟ, ᱡᱟᱦᱟᱸ ᱵᱮᱲᱟ ᱨᱮ ᱟᱵᱚᱣᱟᱜ ᱠᱟᱞᱪᱟᱨ ᱵᱚᱠᱚᱞ ᱵᱚᱰᱮᱜ ᱠᱟᱱᱟ, ᱡᱟᱦᱟᱸ ᱵᱮᱲᱟ ᱨᱮ ᱟᱵᱚᱣᱟᱜ ᱡᱟᱹᱛᱤ ᱥᱚᱛᱛᱟ, ᱡᱟᱹᱛ ᱥᱮᱱᱴᱤᱢᱮᱱᱴ ᱛᱮᱦᱮᱧ ᱦᱤᱲᱤᱧᱚᱜ ᱠᱟᱱᱟ, ᱱᱚᱝᱠᱟᱱ ᱢᱤᱫ ᱥᱚᱝᱠᱚᱴᱢᱚᱭ ᱯᱚᱨᱤᱥᱛᱷᱤᱛᱤ ᱨᱮ, ᱱᱚᱝᱠᱟᱱ ᱢᱤᱫ ᱚᱵᱚᱥᱛᱷᱟ ᱨᱮ ᱦᱩᱫᱩᱲ ᱫᱩᱨᱜᱟᱹ ᱯᱟᱹᱭᱦᱟᱹ ᱵᱟᱛᱷᱟᱱ, ᱫᱟᱜ ᱡᱟᱦᱟᱸ ᱥᱮᱫ ᱞᱤᱸᱜᱤᱜ ᱠᱟᱱᱟ, ᱫᱟᱜ ᱡᱟᱦᱟᱸ ᱥᱮᱫ ᱞᱤᱸᱜᱤᱜ ᱠᱟᱱᱟ, ᱚᱱᱟ ᱨᱮᱱᱟᱜ ᱩᱞᱴᱟᱹ ᱥᱮᱫ ᱮ ᱛᱟᱲᱟᱢ ᱮᱦᱚᱵ ᱟᱠᱟᱫᱟᱭ᱾ ᱱᱟᱣᱟ ᱱᱟᱣᱟ ᱪᱤᱱᱛᱟᱹ ᱪᱮᱛᱚᱱᱟ, ᱱᱟᱣᱟ ᱱᱟᱣᱟ ᱫᱤᱥ ᱦᱩᱫᱤᱥ, ᱱᱟᱣᱟ ᱱᱟᱣᱟ ᱵᱷᱟᱵᱽᱱᱟ ᱛᱮ ᱫᱤᱥᱚᱢ ᱨᱮᱱ ᱦᱚᱲᱮ ᱵᱷᱟᱵᱽᱱᱟ ᱪᱤᱱᱛᱟᱹ ᱦᱚᱪᱚᱭᱮᱫ ᱠᱚᱣᱟ᱾ ᱡᱟᱦᱟᱸ ᱞᱮᱠᱟᱛᱮ ᱟᱵᱚᱨᱮᱱ ᱵᱤᱨ ᱵᱟᱱᱴᱟ ᱦᱩᱫᱩᱲ ᱫᱩᱨᱜᱟᱹ ᱛᱮᱦᱮᱧ ᱟᱵᱚ ᱵᱚᱱ ᱪᱟᱨᱪᱟᱣ ᱮᱫᱟ, ᱱᱚᱣᱟ ᱫᱚ ᱢᱟᱢᱩᱞᱤ ᱵᱮᱯᱟᱨ ᱫᱚ ᱵᱟᱝ ᱠᱟᱱᱟ᱾ ᱱᱚᱣᱟ ᱠᱷᱟᱹᱛᱤᱨ ᱛᱮ ᱛᱮᱦᱮᱧ ᱵᱟᱸᱠᱩᱲᱟ ᱡᱮᱞᱟ ᱢᱚᱦᱚᱞ ᱯᱟᱦᱴᱟ ᱠᱷᱚᱱ ᱦᱩᱫᱩᱲ ᱫᱩᱨᱜᱟᱹ ᱯᱟᱹᱦᱤᱣᱟ ᱛᱷᱟᱱ ᱥᱟᱭ ᱥᱟᱭ ᱥᱟᱨᱦᱟᱣ ᱤᱧ ᱪᱟᱞᱟᱭᱟ᱾ ᱛᱚ ᱛᱮᱦᱮᱧ ᱱᱚᱰᱮ ᱥᱟᱺᱜᱤᱧ ᱥᱟᱺᱜᱤᱧ ᱨᱮᱱ ᱯᱮᱲᱟ ᱱᱚᱰᱮ ᱠᱚ ᱥᱮᱴᱮᱨ ᱞᱮᱱᱟ᱾ ᱟᱹᱰᱤ ᱢᱟᱹᱱᱟᱱ, ᱚᱠᱚᱭ ᱠᱚᱫᱚ ᱯᱨᱚᱯᱷᱮᱥᱟᱨ, ᱚᱠᱚᱭ ᱠᱚᱫᱚ ᱞᱮᱠᱪᱟᱨᱟᱨ, ᱚᱠᱚᱭ ᱠᱚᱫᱚ ᱱᱚᱣᱟ ᱥᱟᱶᱛᱟ ᱨᱮᱱ ᱟᱨᱚ ᱵᱩᱫ ᱟᱹᱠᱤᱞᱟᱱ ᱢᱟᱹᱱᱢᱤ ᱠᱟᱱ ᱛᱟᱵᱚᱱᱟ ᱠᱚ᱾ ᱱᱚᱰᱮ ᱦᱩᱫᱩᱲ ᱫᱩᱨᱜᱟᱹ ᱤᱫᱤ ᱠᱟᱛᱮ ᱟᱹᱰᱤ ᱟᱭᱢᱟ ᱠᱟᱛᱷᱟ ᱱᱚᱰᱮ ᱨᱚᱲ ᱟᱠᱟᱱᱟ, ᱟᱹᱰᱤ ᱟᱭᱢᱟ ᱠᱟᱛᱷᱟ ᱱᱚᱰᱮ ᱛᱟᱹᱠᱤᱡ ᱛᱟᱯᱟᱠᱤᱡ ᱟᱠᱟᱱᱟ᱾ ᱟᱹᱰᱤ ᱱᱟᱣᱟ ᱱᱟᱣᱟ ᱠᱟᱛᱷᱟ, ᱱᱟᱣᱟ ᱱᱟᱣᱟ ᱫᱤᱥ ᱦᱩᱫᱤᱥ, ᱱᱟᱣᱟ ᱱᱟᱣᱟ ᱪᱤᱱᱛᱟᱹ ᱵᱷᱟᱵᱽᱱᱟ ᱱᱚᱰᱮ ᱵᱟᱠᱷᱮᱲ ᱟᱠᱟᱱᱟ᱾ ᱤᱧ ᱫᱚ ᱚᱱᱟ ᱠᱚᱫᱚ ᱟᱫᱚ ᱵᱟᱹᱧ ᱟᱹᱲᱛᱤᱭᱟ᱾ ᱤᱧ ᱡᱟᱦᱟᱸ ᱢᱮᱢᱮᱱ ᱥᱟᱱᱟᱧ ᱠᱟᱱᱟ, ᱤᱧ ᱡᱟᱦᱟᱸᱧ ᱞᱟᱹᱭ ᱞᱟᱹᱜᱤᱫᱚᱜ ᱠᱟᱱᱟ, ᱤᱧ ᱫᱚ ᱱᱚᱣᱟᱧ ᱢᱮᱢᱮᱱ ᱠᱟᱱᱟ ᱡᱮ ᱡᱟᱦᱟᱸ ᱵᱮᱲᱟ ᱨᱮ ᱛᱮᱦᱮᱧ ᱟᱵᱚᱣᱟᱜ ᱠᱟᱞᱪᱟᱨ ᱟᱫᱚᱜ ᱠᱟᱱ ᱵᱮᱲᱟ ᱨᱮ, ᱟᱵᱚᱣᱟᱜ ᱞᱟᱠᱪᱟᱨ ᱟᱫᱚᱜ ᱠᱟᱱ ᱵᱮᱲᱟ ᱨᱮ, ᱥᱮ ᱮᱴᱟᱜ ᱵᱟᱢᱵᱲᱮᱵᱟᱫᱤ ᱠᱟᱞᱪᱟᱨᱟᱜ ᱟᱣᱛᱟ ᱨᱮ ᱟᱢᱮᱢ ᱜᱚᱵᱚᱞᱚᱜ ᱠᱟᱱ ᱵᱮᱲᱟ ᱨᱮ, ᱦᱤᱱᱫᱩᱛᱛᱚᱵᱟᱫᱤ ᱠᱟᱞᱪᱟᱨᱟᱜ ᱜᱚᱵᱚᱞ ᱨᱮᱢ ᱟᱫᱚᱜ ᱠᱟᱱ ᱵᱮᱲᱟ ᱨᱮ, ᱱᱚᱜᱼᱚᱭ ᱡᱮ ᱱᱟᱣᱟ ᱢᱤᱫᱴᱟᱝ ᱴᱨᱮᱱᱰ ᱦᱤᱡᱩᱜ ᱠᱟᱱ, ᱱᱟᱣᱟ ᱢᱤᱫᱴᱟᱝ ᱪᱤᱱᱛᱟᱹ ᱵᱷᱟᱵᱽᱱᱟ ᱦᱤᱡᱩᱜ ᱠᱟᱱ, ᱱᱚᱜᱼᱚ ᱱᱚᱝᱠᱟᱱ ᱵᱮᱲᱟ ᱨᱮ ᱫᱮᱞᱟ ᱥᱮ ᱥᱟᱱᱟᱢ ᱥᱩᱵᱩᱫᱤᱭᱟᱹ ᱠᱚ, ᱫᱮᱞᱟ ᱥᱮ ᱥᱟᱱᱟᱢ ᱟᱹᱠᱤᱞᱟᱱ ᱠᱚ, ᱥᱟᱱᱟᱢ ᱠᱚᱛᱮ ᱵᱚ ᱪᱟᱨᱪᱟᱣᱟ ᱦᱩᱫᱩᱲ ᱫᱩᱨᱜᱟᱹ ᱫᱚᱭ ᱚᱠᱚᱭ ᱠᱟᱱᱟ᱾ ᱛᱟᱦᱚᱞᱮ ᱠᱷᱟᱱ ᱜᱮ ᱟᱵᱚ ᱛᱟᱞᱟᱨᱮ ᱡᱟᱦᱟᱸ ᱛᱮᱦᱮᱧ ᱛᱟᱹᱠᱤᱡ ᱛᱟᱯᱟᱠᱤᱡ ᱦᱤᱡᱩᱜ ᱠᱟᱱᱟ, ᱛᱮᱦᱮᱧ ᱥᱳᱥᱟᱞ ᱢᱤᱰᱤᱭᱟ ᱨᱮ ᱞᱟᱹᱭ ᱢᱮ, ᱟᱵᱚᱨᱮᱱ ᱥᱤᱠᱠᱷᱤᱛᱚ ᱥᱚᱢᱟᱡᱽ ᱨᱮ, ᱟᱵᱚᱨᱮᱱ ᱡᱟᱦᱟᱸᱭ ᱥᱳᱥᱟᱞ ᱢᱤᱰᱤᱭᱟ ᱠᱚ ᱜᱷᱟᱱᱴᱟᱭᱟ, ᱟᱵᱚᱨᱮᱱ ᱡᱟᱦᱟᱸᱭ ᱚᱞᱚᱜ ᱟᱹᱠᱤᱞ ᱠᱚ ᱥᱮᱬᱟ ᱟᱠᱟᱫᱟ, ᱟᱵᱚ ᱠᱚ ᱛᱟᱞᱟᱨᱮ ᱡᱟᱦᱟᱸ ᱪᱟᱨᱪᱟᱣ ᱨᱮᱱᱟᱜ ᱠᱷᱟᱢᱛᱤ ᱦᱤᱡᱩᱜ ᱠᱟᱱᱟ, ᱟᱵᱚ ᱠᱚ ᱛᱟᱞᱟᱨᱮ ᱛᱟᱹᱠᱤᱡ ᱛᱟᱯᱟᱠᱤᱡ ᱦᱤᱡᱩᱜ ᱠᱟᱱᱟ, ᱦᱩᱫᱩᱲ ᱫᱩᱨᱜᱟᱹ ᱫᱚᱭ ᱥᱟᱹᱨᱤᱭᱟ ᱥᱮ ᱱᱟᱥᱮᱭᱟᱭ, ᱱᱚᱣᱟ ᱨᱮᱱᱟᱜ ᱨᱟᱥᱛᱟ ᱵᱚ ᱯᱟᱸᱡᱟᱭᱟ᱾ ᱛᱮᱦᱮᱧ ᱢᱚᱱᱮ ᱢᱩᱨᱟᱹᱭ ᱡᱤᱣᱤ ᱡᱟᱦᱮᱨ ᱨᱮᱭᱟᱜ ᱪᱤᱠᱟᱹᱲ ᱪᱟᱣᱨᱤᱭᱟ ᱢᱮᱞᱟᱱ ᱰᱟᱹᱦᱤ ᱨᱮ ᱟᱯᱲᱮ ᱛᱮ ᱟᱯᱲᱮ ᱪᱮᱛᱟᱱ ᱜᱟᱹᱦᱤᱨ ᱯᱟᱹᱛᱭᱟᱹᱣ ᱟᱵᱚ ᱵᱟᱝ ᱥᱟᱲᱮᱨ ᱥᱟᱹᱨᱤ ᱟᱠᱟᱫ ᱵᱚᱱᱟ᱾ ᱚᱱᱟ ᱠᱷᱟᱹᱛᱤᱨ ᱛᱮ ᱛᱮᱦᱮᱧ ᱱᱟᱣᱟ ᱱᱟᱣᱟ ᱪᱤᱱᱛᱟᱹ ᱪᱮᱛᱚᱱᱟ, ᱱᱟᱣᱟ ᱱᱟᱣᱟ ᱫᱤᱥ ᱦᱩᱫᱤᱥ ᱛᱮ ᱵᱟᱝ ᱯᱮᱨᱮᱡ ᱠᱟᱛᱮ ᱛᱮᱦᱮᱧ ᱦᱚᱸ ᱟᱵᱚ ᱥᱤᱠᱠᱷᱤᱛᱚ ᱥᱟᱱᱛᱟᱲ ᱠᱚ ᱛᱮᱦᱮᱧ ᱦᱚᱸ ᱚᱱᱮ ᱡᱟᱦᱟᱸ ᱟᱢᱤᱡ ᱵᱟᱝ ᱠᱟᱱᱟᱭ ᱚᱱᱠᱟᱱ ᱵᱚᱸᱜᱟᱣᱟᱜ ᱛᱤᱨᱮ ᱢᱚᱞᱚᱝ ᱮᱢ ᱛᱟᱹᱯᱤᱧ ᱯᱷᱚᱨᱚᱭᱮᱫ ᱛᱟᱢᱟ᱾ ᱵᱟᱹᱦᱩ ᱜᱤᱫᱽᱨᱟᱹ ᱟᱛᱮ ᱚᱱᱟ ᱯᱮᱱᱰᱮᱞ ᱥᱟᱢᱟᱝ ᱨᱮ ᱥᱮᱞᱯᱷᱤᱢ ᱛᱩᱞᱟᱹᱣ ᱠᱟᱱᱟ᱾ ᱟᱨ ᱛᱮᱦᱮᱧ ᱡᱟᱦᱟᱸᱭ ᱱᱟᱣᱟ ᱱᱟᱣᱟ ᱪᱤᱱᱛᱟᱹ ᱠᱚ ᱟᱹᱜᱩᱭᱮᱫᱟ, ᱡᱟᱦᱟᱸᱭ ᱱᱟᱣᱟ ᱱᱟᱣᱟ ᱫᱤᱥ ᱦᱩᱫᱤᱥ ᱠᱚ ᱟᱹᱜᱩᱭᱮᱫᱟ, ᱚᱱᱟ ᱱᱤᱭᱮ ᱛᱚᱡᱽᱵᱤᱡᱽ ᱵᱮᱲᱟ ᱨᱮᱫᱚᱢ ᱛᱟᱭᱚᱢ ᱵᱟᱲᱟᱭ ᱠᱟᱱᱟ᱾ ᱛᱮᱦᱮᱧ ᱟᱵᱚ ᱜᱟᱹᱦᱤᱨ ᱩᱭᱦᱟᱹᱨ ᱞᱟᱹᱠᱛᱤ ᱠᱟᱱ ᱛᱟᱵᱚᱱᱟ ᱡᱮ ᱱᱟᱣᱟ ᱱᱟᱣᱟ ᱪᱤᱱᱛᱟᱹ ᱵᱷᱟᱵᱽᱱᱟᱧ ᱟᱯᱱᱟᱨᱟ ᱥᱮ ᱚᱱᱟ ᱵᱟᱢᱵᱽᱲᱮᱵᱟᱫᱤ ᱠᱟᱞᱪᱟᱨ ᱨᱤᱧ ᱩᱢᱩᱞ ᱮᱥᱮᱫᱚᱜᱼᱟ᱾ ᱛᱮᱦᱮᱧ ᱱᱚᱣᱟ ᱟᱵᱚ ᱠᱚᱣᱟᱜ ᱵᱷᱟᱵᱽᱱᱟ ᱪᱤᱱᱛᱟᱹ ᱨᱮᱱᱟᱜ ᱫᱚᱨᱠᱟᱨ ᱠᱟᱱᱟ᱾ ᱛᱮᱦᱮᱧ ᱱᱚᱰᱮ ᱟᱹᱰᱤ ᱟᱭᱢᱟ ᱜᱟᱞᱢᱟᱨᱟᱣ ᱦᱩᱭ ᱟᱠᱟᱱᱟ, ᱱᱚᱰᱮ ᱟᱭᱢᱟ ᱟᱹᱰᱤ ᱠᱟᱞᱪᱟᱨᱟᱞ ᱯᱨᱳᱜᱨᱟᱢ ᱢᱮᱱᱟᱜᱼᱟ᱾ ᱱᱚᱰᱮ ᱞᱚᱵᱟ ᱫᱟ ᱦᱮᱡ ᱟᱠᱟᱱᱟᱭ, ᱟᱵᱚ ᱟᱹᱰᱤ ᱱᱟᱯᱟᱭ ᱱᱟᱯᱟᱭ ᱱᱚᱰᱮ ᱮᱱᱮᱡ ᱥᱮᱨᱮᱧ ᱠᱚ ᱩᱫᱩᱜ ᱟᱵᱚᱱᱟ᱾ ᱚᱱᱟ ᱥᱟᱶᱛᱮ ᱱᱚᱣᱟ ᱵᱟᱠᱷᱮᱲ ᱦᱚᱸ ᱵᱟᱹᱧ ᱡᱟᱹᱥᱛᱤᱭᱟ, ᱥᱩᱫᱷᱩ ᱢᱩᱪᱟᱹᱫ ᱨᱤᱧ ᱢᱮᱱᱟ, ᱛᱮᱦᱮᱧ ᱫᱮᱞᱟ ᱥᱮ ᱩᱱᱠᱩ ᱫᱤᱠᱩ ᱠᱚ ᱡᱟᱦᱟᱸ ᱫᱩᱨᱜᱟᱹ ᱵᱚᱸᱜᱟ ᱡᱚᱠᱷᱚᱱ ᱠᱚ, ᱟᱠᱚᱨᱮᱱ ᱫᱩᱨᱜᱟᱹ ᱵᱚᱸᱜᱟ ᱡᱚᱠᱷᱚᱱ ᱠᱚ ᱵᱤᱥᱚᱨᱡᱚᱱᱮ ᱠᱟᱱᱟ ᱥᱮ ᱠᱚ ᱫᱟᱜ ᱨᱮᱠᱚ ᱵᱚᱦᱮᱞ ᱜᱤᱰᱤᱭᱮ ᱠᱟᱱᱟ, ᱩᱱᱠᱩ ᱡᱮᱢᱚᱱ ᱫᱚᱱ ᱠᱟᱛᱮ, ᱦᱚᱴᱚᱜ ᱛᱤᱭᱟᱹᱨ ᱟᱛᱮ, ᱚᱸᱰᱮ ᱰᱤᱡᱮ ᱵᱚᱠᱥ ᱞᱟᱜᱟᱣ ᱠᱟᱛᱮ ᱫᱩᱨᱜᱟ ᱢᱟᱛᱟ ᱠᱤ ᱡᱚᱭ ᱠᱚ ᱞᱟᱹᱭ ᱮᱫᱟ᱾ ᱟᱢ ᱪᱮᱫᱟᱜ ᱵᱟᱢ ᱞᱟᱹᱭ ᱫᱟᱲᱮᱭᱟᱜᱼᱟ ᱦᱩᱫᱩᱲ ᱫᱩᱨᱜᱟᱹ ᱡᱤᱛᱠᱟᱹᱨ? ᱡᱮ ᱢᱤᱫᱴᱟᱝ ᱛᱮᱵᱚᱱ ᱞᱟᱹᱭᱟ ᱦᱩᱫᱩᱲ ᱫᱩᱨᱜᱟᱹ ᱡᱤᱛᱠᱟᱹᱨ, ᱦᱩᱫᱩᱲ ᱫᱩᱨᱜᱟᱹ ᱡᱤᱛᱠᱟᱹᱨ, ᱠᱷᱮᱨᱣᱟᱞ ᱡᱩᱢᱤᱫ ᱡᱤᱛᱠᱟᱹᱨ, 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 ᱠᱷᱮᱨᱣᱟᱞ ᱡᱩᱢᱤᱫ ᱡᱤᱛᱠᱟᱹᱨ, ᱡᱤᱛᱠᱟᱹᱨ, ᱡᱤᱛᱠᱟᱹᱨ᱾ ᱢᱟ ᱛᱟᱦᱞᱮ ᱛᱮᱦᱮᱧ ᱞᱮᱠᱟ ᱫᱚ ᱤᱧᱟᱹᱜ ᱱᱚᱣᱟ ᱠᱷᱟᱴᱚ ᱢᱟᱪᱷᱟ ᱜᱟᱞᱚᱪ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚ ᱟᱨ ᱢᱤᱫ ᱫᱷᱟᱣ ᱥᱟᱨᱦᱟᱣ ᱟᱨ ᱡᱚᱦᱟᱨ ᱤᱧ ᱪᱟᱞ ᱟᱯᱮ ᱠᱟᱱᱟ᱾ ᱢᱟ ᱛᱟᱦᱞᱮ ᱥᱟᱱᱟᱢ ᱠᱚᱜᱮ᱾ ᱟᱹᱰᱤ ᱟᱹᱰᱤ ᱥᱟᱨᱦᱟᱣ ᱵᱟᱸᱠᱩᱲᱟ ᱡᱮᱞᱟ ᱜᱚᱰᱮᱛ ᱢᱟᱱᱚᱛᱟᱱ ᱵᱤᱯᱞᱚᱵ ᱥᱚᱨᱮᱱ ᱜᱚᱢᱠᱮ ᱫᱚ ᱦᱩᱫᱩᱲ ᱫᱩᱨᱜᱟᱹ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱪᱮᱫᱟᱜ ᱵᱟᱝ ᱥᱮ ᱟᱵᱚ ᱛᱟᱭᱚᱢ ᱫᱟᱨᱟᱢ ᱫᱤᱱ ᱞᱟᱹᱜᱤᱫ ᱱᱟᱣᱟ ᱜᱟᱨ ᱛᱮ ᱛᱟᱭᱚᱢ ᱵᱟᱧᱪᱟᱣ ᱛᱟᱦᱮᱸ ᱨᱮᱭᱟᱜ ᱦᱚᱠ ᱟᱹᱭᱫᱟᱹᱨ ᱵᱟᱧᱪᱟᱣ ᱛᱟᱦᱮᱸ ᱞᱟᱜᱟᱫ ᱟᱵᱚ ᱪᱮᱫ ᱠᱚ ᱞᱟᱹᱠᱛᱤ ᱦᱩᱭ ᱟᱵᱚᱱᱟ, ᱱᱚᱣᱟ ᱠᱚ ᱵᱟᱠᱷᱨᱟ ᱛᱮ ᱟᱹᱰᱤ ᱟᱭᱢᱟ ᱞᱟᱹᱭ ᱥᱚᱫᱚᱨ ᱟᱠᱟᱫ ᱵᱚᱱᱟ᱾ ᱤᱱᱟᱹ ᱯᱚᱨᱮ ᱜᱮ ᱟᱨ ᱢᱤᱫ ᱢᱟᱱᱚᱛᱟᱱ ᱵᱚᱱ ᱞᱟᱹᱭ ᱦᱚᱪᱚᱭᱮᱭᱟ᱾